ᱟᱢᱮᱢ ᱪᱟᱞᱟᱜ ᱠᱷᱟᱱ ᱫᱚ ᱠᱳᱣᱟᱞᱤᱴᱤ ᱫᱚ ᱟᱞᱚᱢ ᱧᱮᱞᱟ᱾ ᱵᱟᱥ᱾ ᱱᱩᱠᱩ ᱟᱹᱰᱤ ᱟᱞᱟᱜᱽ ᱴᱟᱭᱤᱯ ᱨᱮᱱ ᱡᱟᱹᱛ ᱠᱟᱱᱟ ᱠᱚ᱾ ᱟᱨ ᱟᱵᱚ ᱥᱮᱫ ᱨᱮᱱ ᱫᱚ ᱯᱨᱚᱯᱷᱮᱥᱚᱨ ᱦᱚᱸᱠᱚ ᱞᱮᱞᱦᱟ ᱜᱮᱭᱟ᱾ ᱱᱚᱣᱟ ᱫᱚ ᱢᱤᱫᱴᱮᱡ ᱞᱮᱞᱦᱟ ᱠᱟᱛᱷᱟ ᱠᱟᱱᱟ᱾ ᱦᱳᱭ ᱜᱟᱛᱮ, ᱱᱩᱠᱩ ᱯᱮ ᱧᱮᱞ ᱠᱮᱫ ᱠᱚᱣᱟ, ᱱᱩᱠᱩ ᱫᱚ ᱚᱞᱪᱤᱠᱤ ᱵᱤᱨᱳᱫᱷ ᱠᱟᱱᱟ ᱠᱚ ᱟᱨ ᱚᱞᱪᱤᱠᱤ ᱞᱤᱯᱤ ᱵᱤᱨᱳᱫᱷ ᱨᱮ ᱢᱮᱱᱟᱜ ᱠᱚᱣᱟ᱾ ᱡᱩᱫᱤ ᱵᱟᱝ ᱦᱩᱭ ᱞᱮᱱ ᱠᱷᱟᱡ, ᱟᱵᱚ ᱯᱨᱚᱛᱮᱠᱴᱤ ᱡᱟᱦᱟᱸᱭ ᱥᱚᱝᱜᱚᱴᱷᱚᱱ ᱦᱤᱲᱤᱧ ᱠᱟᱛᱮ, ᱯᱨᱚᱛᱮᱠᱴᱤ ᱥᱟᱱᱛᱟᱲ ᱦᱤᱥᱟᱹᱵ ᱛᱮ ᱤᱧ ᱢᱮᱛᱟᱣ ᱫᱮᱭᱟ, ᱡᱟᱦᱟᱸ ᱢᱟᱞᱫᱟ ᱨᱮᱞᱣᱮ ᱥᱴᱮᱥᱚᱱ ᱢᱮᱱᱟᱜ, ᱟᱞᱮ ᱞᱮ ᱚᱸᱰᱮ ᱜᱤᱛᱤᱡ ᱠᱚᱜᱼᱟ, ᱛᱤᱱ ᱜᱷᱟᱹᱲᱤᱡ ᱵᱟᱢ ᱚᱞᱟ᱾ ᱥᱟᱱᱟᱢ ᱥᱟᱶᱛᱟ ᱫᱩᱞᱟᱹᱲᱤᱭᱟᱹ ᱟᱨ ᱥᱟᱶᱛᱟ ᱡᱩᱢᱤᱫ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱟᱯᱮ ᱠᱚ ᱞᱟᱥᱟᱲᱦᱮᱫ ᱥᱟᱹᱜᱩᱱ ᱫᱟᱨᱟᱢ᱾ ᱱᱚᱣᱟ ᱞᱟᱦᱟᱛᱮ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱜᱼᱟ, ᱱᱩᱠᱩ ᱫᱚ ᱟᱵᱚᱨᱮᱱ ᱦᱚᱲ ᱠᱟᱱᱟ ᱠᱚ, ᱡᱟᱦᱟᱸ ᱫᱚ ᱵᱟᱝᱜᱟᱞ ᱯᱚᱱᱚᱛ ᱨᱮᱭᱟᱜ ᱢᱟᱞᱫᱟ ᱥᱴᱮᱥᱚᱱ ᱨᱮᱭᱟᱜ ᱠᱟᱱᱟ᱾ ᱟᱫᱚ ᱱᱚᱰᱮ ᱱᱤᱭᱟᱹ ᱠᱚ ᱢᱮᱱ ᱦᱚᱪᱚᱭᱮᱫᱼᱟ ᱡᱮ ᱱᱚᱣᱟ ᱢᱟᱞᱫᱟ ᱥᱴᱮᱥᱚᱱ ᱨᱮ ᱚᱞᱪᱤᱠᱤ ᱞᱤᱯᱤ ᱛᱮ ᱚᱞ, ᱟᱨ ᱜᱟᱛᱮ ᱠᱚ ᱡᱩᱫᱤ ᱢᱮᱱᱮᱫᱼᱟ ᱠᱚ, ᱡᱩᱫᱤ ᱵᱟᱯᱮ ᱚᱞᱟ ᱱᱚᱣᱟ ᱥᱴᱮᱥᱚᱱ ᱨᱮ ᱟᱵᱚᱣᱟᱜ ᱞᱤᱯᱤ ᱥᱮ ᱟᱞᱮ ᱥᱟᱱᱛᱟᱲᱟᱜ ᱞᱤᱯᱤ ᱛᱮ, ᱢᱮᱱᱠᱷᱟᱱ ᱱᱚᱣᱟ ᱥᱴᱮᱥᱚᱱ ᱨᱮ ᱟᱞᱮ ᱜᱤᱛᱤᱡ ᱠᱟᱛᱮ ᱞᱮ ᱛᱟᱦᱮᱱᱟ᱾ ᱜᱟᱛᱮ ᱠᱚ ᱡᱩᱫᱤ ᱱᱚᱣᱟ ᱜᱚᱲᱚ ᱥᱚᱯᱚᱦᱚᱫ ᱨᱮ ᱛᱟᱦᱮᱱ ᱠᱷᱟᱱ ᱦᱩᱭᱩᱜ ᱜᱮᱭᱟ᱾ ᱟᱨ ᱜᱟᱛᱮ ᱠᱚ, ᱱᱚᱣᱟ ᱢᱟᱞᱫᱟ ᱥᱴᱮᱥᱚᱱ ᱨᱮᱫᱚ ᱟᱵᱚᱣᱟᱜ ᱞᱤᱯᱤ ᱛᱮᱠᱚ ᱚᱞ ᱦᱚᱪᱚᱭ ᱜᱮᱭᱟ᱾ ᱱᱚᱝᱠᱟ ᱱᱚᱝᱠᱟ ᱢᱟᱱᱚᱛᱟᱱ ᱜᱚᱢᱠᱮ ᱢᱮᱱᱟᱜ ᱠᱚᱣᱟ, ᱱᱚᱣᱟ ᱨᱮ ᱵᱷᱤᱰᱤᱭᱳ ᱨᱮᱵᱚ ᱥᱮᱞᱮᱫ ᱛᱟᱦᱮᱱ ᱢᱟ᱾ ᱟᱹᱰᱤ ᱟᱭᱢᱟ ᱠᱟᱛᱷᱟ ᱠᱚ ᱨᱚᱲ ᱥᱚᱫᱚᱨ ᱠᱟᱜᱼᱟ᱾ ᱫᱮᱞᱟ ᱛᱚᱵᱮ ᱩᱱᱠᱩᱣᱟᱜ ᱠᱟᱛᱷᱟ ᱜᱮᱵᱚ ᱟᱸᱡᱚᱢ ᱥᱟᱹᱨᱤᱭᱟ᱾ ᱢᱟ ᱛᱚᱵᱮ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ ᱜᱟᱛᱮ ᱠᱚ, ᱱᱚᱣᱟ ᱥᱠᱤᱯ ᱟᱞᱚᱵᱚ ᱥᱠᱤᱯ ᱢᱟ, ᱵᱟᱠᱷᱟᱱ ᱵᱩᱡᱷᱟᱹᱣ ᱵᱟᱵᱚ ᱵᱩᱡᱷᱟᱹᱣ ᱧᱟᱢᱟ ᱱᱚᱣᱟ ᱵᱷᱤᱰᱤᱭᱳ ᱛᱟᱞᱟᱛᱮ ᱪᱮᱫ ᱠᱚ ᱢᱮᱱ ᱥᱚᱫᱚᱨ ᱠᱟᱜᱼᱟ᱾ ᱵᱟᱝᱞᱟ, ᱦᱤᱱᱫᱤ, ᱤᱝᱞᱤᱥ ᱞᱮᱠᱟᱜᱮ ᱥᱟᱱᱛᱟᱞᱤ ᱵᱷᱟᱥᱟ ᱛᱮᱦᱚᱸ ᱥᱴᱮᱥᱚᱱ ᱠᱚᱨᱮ ᱚᱞ ᱛᱟᱦᱮᱸ ᱦᱩᱭᱩᱜ ᱢᱟ ᱢᱮᱱᱛᱮ ᱫᱟᱹᱵᱤ ᱠᱟᱫᱟ ᱠᱚ᱾ ᱟᱨ ᱱᱚᱣᱟ ᱫᱟᱹᱵᱤ ᱥᱟᱠᱟᱢ ᱠᱚ ᱪᱟᱞ ᱟᱫᱮᱭᱟ ᱢᱟᱞᱫᱟ ᱰᱤᱵᱷᱤᱡᱚᱱ ᱨᱮᱱ DRM᱾ ᱟᱨ ᱱᱚᱣᱟ ᱫᱟᱹᱵᱤ ᱥᱟᱠᱟᱢ ᱠᱚ ᱪᱟᱞ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱱᱟ ᱦᱚᱸ ᱥᱟᱱᱛᱟᱞᱤ ᱵᱷᱟᱥᱟ ᱚᱞᱪᱤᱠᱤ ᱞᱤᱯᱤ ᱛᱮ ᱚᱞ ᱠᱟᱛᱮ ᱫᱟᱹᱵᱤ ᱥᱟᱠᱟᱢ ᱠᱚ ᱮᱢᱟᱫᱮᱭᱟ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾ ᱟᱞᱮ ᱱᱤᱛᱚᱜ ᱢᱮᱱᱟᱜ ᱞᱮᱭᱟ ᱢᱟᱞᱫᱟ ᱡᱮᱞᱟ ᱨᱮᱭᱟᱜ DRM office, ᱡᱟᱦᱟᱸ ᱫᱚ ᱰᱤᱵᱷᱤᱡᱚᱱᱟᱞ ᱨᱮᱞᱣᱮ ᱢᱮᱱᱮᱡᱟᱨ᱾ ᱱᱚᱰᱮ ᱫᱚ ᱛᱮᱦᱮᱧ ᱦᱮᱡ ᱦᱩᱭ ᱠᱟᱱᱟ ᱡᱮ ᱟᱵᱚ ᱫᱤᱨᱜᱷᱚ ᱟᱵᱚ ᱵᱚᱱ ᱧᱮᱞ ᱟᱠᱟᱫᱟ, ᱟᱵᱚᱣᱟᱜ ᱡᱟᱦᱟᱸ ᱥᱟᱱᱛᱟᱲᱤ ᱚᱞᱪᱤᱠᱤ ᱥᱚᱝᱵᱤᱫᱷᱟᱱ ᱨᱮ ᱥᱮᱞᱮᱫ ᱟᱠᱟᱱ ᱨᱮᱦᱚᱸ, ᱟᱵᱚ ᱯᱚᱥᱪᱤᱢ ᱵᱚᱝᱜᱚ ᱯᱚᱱᱚᱛ ᱥᱮ ᱵᱷᱟᱨᱚᱛ ᱵᱚᱨᱥᱚ ᱨᱮᱭᱟᱜ ᱟᱭᱢᱟ ᱡᱟᱭᱜᱟ ᱨᱮᱜᱮ ᱱᱚᱣᱟ ᱵᱤᱵᱷᱤᱱᱱᱚ ᱜᱚᱴᱟᱝ ᱡᱟᱦᱟᱸ ᱥᱴᱮᱥᱚᱱ ᱢᱮᱱᱟᱜ, ᱱᱚᱰᱮ ᱟᱵᱚ ᱥᱟᱱᱛᱟᱲᱤ ᱛᱮᱠᱚ ᱮᱱᱟᱣᱩᱱᱥ ᱮᱫᱟ, ᱥᱮ ᱟᱭᱢᱟ ᱜᱚᱴᱟᱝ ᱡᱟᱭᱜᱟ ᱨᱮᱜᱮ ᱱᱚᱣᱟ ᱤᱝᱞᱤᱥ, ᱦᱤᱱᱫᱤ, ᱵᱟᱝᱞᱟ ᱥᱟᱛᱷᱮ ᱥᱟᱛᱷᱮ ᱱᱚᱣᱟ ᱪᱤᱠᱤ ᱛᱮ ᱚᱞ ᱢᱮᱱᱟᱜᱼᱟ᱾ ᱛᱚ ᱱᱚᱣᱟ ᱜᱚᱛᱚ ᱠᱳᱨᱳᱱᱟ ᱴᱟᱭᱤᱢ ᱨᱮ ᱱᱚᱰᱮ ᱦᱮᱡ ᱦᱩᱭ ᱞᱮᱱᱟ᱾ ᱱᱚᱣᱟ ᱵᱤᱥᱚᱭ ᱛᱮ, ᱠᱤᱱᱛᱩ ᱩᱱ ᱥᱚᱢᱚᱭ ᱠᱳᱨᱳᱱᱟ ᱠᱷᱟᱹᱛᱤᱨ ᱱᱚᱣᱟ ᱠᱟᱹᱢᱤ ᱵᱟᱝ ᱞᱟᱦᱟᱣ ᱟᱠᱟᱱ ᱛᱟᱦᱮᱱᱚᱜᱼᱟ᱾ ᱛᱚ DRM ᱥᱟᱛᱮ ᱟᱨᱦᱚᱸ ᱡᱳᱜᱟᱡᱳᱜᱽ ᱠᱮᱫᱟ ᱡᱮ ᱛᱮᱦᱮᱧ ᱱᱚᱰᱮ ᱱᱚᱣᱟ ᱵᱤᱥᱚᱭ ᱛᱮᱜᱮ ᱧᱟᱯᱟᱢ ᱦᱩᱭᱮᱱᱟ ᱡᱮ ᱢᱟᱞᱫᱟ ᱰᱤᱵᱷᱤᱥᱚᱱ ᱨᱮ ᱱᱚᱰᱮ ᱟᱵᱚ ᱢᱟᱞᱫᱟ ᱡᱮᱞᱟ ᱠᱷᱚᱱ ᱦᱟᱱᱟ ᱡᱷᱟᱲᱠᱷᱚᱸᱰ ᱡᱮᱞᱟ ᱡᱟᱦᱟᱸ ᱨᱟᱡᱽᱢᱚᱦᱚᱞ ᱯᱟᱹᱠᱩᱲ ᱫᱷᱟᱹᱵᱤᱡ ᱡᱟᱦᱟᱸ ᱡᱟᱦᱟᱸ ᱥᱴᱮᱥᱚᱱ ᱠᱚ ᱯᱟᱲᱟᱜ ᱠᱟᱱᱟ, ᱡᱟᱦᱟᱸ ᱡᱟᱭᱜᱟ ᱨᱮ ᱟᱵᱚ ᱥᱟᱱᱛᱟᱲ ᱡᱟᱹᱥᱛᱤ ᱢᱮᱱᱟᱜ ᱵᱚᱱᱟ, ᱢᱩᱞ ᱰᱤᱢᱟᱱᱰ ᱫᱚ ᱛᱟᱦᱮᱸ ᱠᱟᱱᱟ ᱡᱮ ᱚᱸᱰᱮ ᱟᱵᱚᱣᱟᱜ ᱥᱟᱱᱛᱟᱲᱤ ᱛᱮ ᱮᱱᱟᱣᱩᱱᱥᱢᱮᱱᱴ ᱦᱩᱭᱩᱜ ᱢᱟ, ᱯᱞᱟᱥ ᱚᱸᱰᱮ ᱪᱤᱠᱤ ᱛᱮ ᱚᱞᱚᱜ ᱢᱟ᱾ ᱛᱚ DRM ᱥᱟᱦᱮᱵ ᱟᱹᱰᱤ ᱢᱚᱡᱽ ᱜᱮ ᱜᱟᱞᱢᱟᱨᱟᱣ ᱠᱮᱫᱟᱭ, ᱪᱮᱫᱟᱜ ᱥᱮ ᱡᱚᱛᱚ ᱦᱚᱲ ᱜᱮ ᱢᱚᱡᱽ ᱜᱮᱠᱚ ᱜᱟᱞᱢᱟᱨᱟᱣᱟ, ᱟᱫᱚ ᱠᱟᱹᱢᱤ ᱪᱮᱫ ᱞᱮᱠᱟ ᱠᱚ ᱠᱟᱹᱢᱤᱭᱟ ᱚᱱᱟ ᱩᱯᱚᱨ ᱨᱮᱜᱮ᱾ ᱛᱚ ᱱᱚᱰᱮᱭ ᱢᱮᱱ ᱠᱮᱫᱟ ᱡᱮ ᱟᱭᱢᱟ ᱚᱠᱟ ᱠᱚᱨᱮ ᱢᱮᱱᱟᱜᱼᱟ ᱯᱨᱩᱯᱷ, ᱚᱱᱟ ᱢᱤᱫᱴᱮᱡ ᱠᱷᱚᱡᱽ ᱮᱱᱟᱭ᱾ ᱛᱚ ᱱᱚᱣᱟ ᱦᱚᱸ ᱢᱮᱛᱟᱣ ᱫᱮᱭᱟ, ᱡᱩᱫᱤ ᱱᱚᱣᱟ ᱢᱤᱫ ᱢᱟᱥ ᱢᱚᱫᱽᱫᱷᱮ ᱨᱮ, ᱟᱡ ᱫᱚ 3 ᱢᱟᱥᱮ ᱠᱷᱚᱡᱚᱜ ᱠᱟᱱ ᱛᱟᱦᱮᱱᱚᱜᱼᱟ, ᱡᱮ ᱱᱚᱣᱟ ᱩᱥᱟᱹᱨᱟ ᱛᱮ ᱮᱢᱟᱭ ᱠᱟᱱᱟ, ᱡᱩᱫᱤ ᱵᱟᱭ ᱠᱚᱨᱟᱣ ᱞᱮᱠᱷᱟᱡ ᱟᱵᱚ ᱱᱚᱣᱟ ᱩᱛᱛᱚᱨ ᱵᱚᱝᱜᱚ ᱨᱮᱱ ᱯᱨᱚᱛᱛᱮᱠᱴᱤ ᱦᱚᱲᱤᱧ ᱢᱮᱛᱟᱣᱟᱵᱚᱱ ᱠᱟᱱᱟ, ᱡᱩᱫᱤ ᱱᱚᱣᱟ ᱵᱟᱭ ᱠᱚᱨᱟᱣ ᱞᱮᱠᱷᱟᱡ ᱟᱵᱚ ᱢᱟᱞᱫᱟ ᱡᱟᱦᱟᱸ ᱥᱴᱮᱥᱚᱱ ᱢᱮᱱᱟᱜᱼᱟ ᱚᱸᱰᱮ ᱵᱚᱱ ᱜᱤᱛᱤᱡ ᱠᱚᱜᱼᱟ ᱱᱚᱣᱟ ᱫᱟᱹᱵᱤ ᱞᱟᱹᱜᱤᱫ᱾ ᱪᱮᱫᱟᱜ ᱥᱮ ᱱᱚᱣᱟ 4-5 ᱵᱚᱪᱷᱚᱨ ᱞᱟᱦᱟ ᱨᱮᱵᱚᱱ ᱮᱢ ᱞᱮᱫᱟ, ᱩᱱ ᱥᱚᱢᱚᱭ ᱠᱳᱨᱳᱱᱟ ᱛᱟᱦᱮᱸ ᱠᱷᱟᱹᱛᱤᱨ ᱛᱮ ᱩᱱᱠᱩ ᱠᱚ ᱢᱮᱱ ᱞᱮᱫᱟ ᱠᱚ ᱡᱮ ᱠᱚ ᱥᱟᱨᱮᱱᱰᱟᱨ ᱞᱮᱫᱟ, ᱟᱵᱚ ᱵᱚᱱ ᱢᱟᱱᱟᱣ ᱞᱮᱫᱟ᱾ ᱛᱚ ᱛᱤᱦᱤᱧ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ, ᱱᱚᱣᱟ ᱫᱚ ᱰᱮᱯᱩᱴᱮᱥᱚᱱ ᱫᱚ ᱵᱟᱝ ᱠᱟᱱᱟ, ᱱᱚᱣᱟ ᱫᱚ ᱢᱮᱢᱳᱨᱮᱱᱰᱟᱢ ᱟᱨᱦᱚᱸ ᱡᱟᱦᱟᱸ ᱫᱤᱥᱟᱹ ᱦᱚᱪᱚ ᱠᱟᱫᱮᱭᱟ, ᱥᱮ ᱟᱨᱦᱚᱸ ᱵᱤᱵᱷᱤᱱᱱᱚ ᱥᱚᱝᱜᱚᱴᱷᱚᱱ ᱜᱮ ᱢᱮᱱᱟᱜ ᱵᱚᱱᱟ, ᱡᱟ ᱯᱨᱚᱛᱛᱮᱠᱴᱤ ᱟᱹᱫᱤᱵᱟᱹᱥᱤ ᱦᱤᱥᱟᱹᱵ ᱛᱮ ᱛᱤᱦᱤᱧ ᱫᱚ ᱥᱟᱱᱛᱟᱲ ᱦᱤᱥᱟᱹᱵ ᱛᱮ᱾ ᱜᱟᱛᱮ ᱠᱚ, ᱢᱩᱪᱟᱹᱫ ᱨᱮ ᱱᱤᱭᱟᱹᱜᱤᱧ ᱢᱮᱱ ᱛᱟᱵᱚᱱᱟ ᱡᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱵᱚ ᱥᱟᱶᱛᱟ ᱨᱮ ᱟᱵᱚ ᱟᱵᱚ ᱜᱮᱵᱚ ᱜᱚᱲᱚ ᱥᱚᱯᱚᱲᱚᱜᱼᱟ᱾ ᱢᱟ ᱛᱚᱵᱮ᱾